11 ᱠᱮᱵᱷᱤ ᱠᱚᱨᱮᱱᱴ ᱛᱮ ᱥᱚᱨᱴ ᱠᱟᱛᱮᱱ ᱡᱤᱣᱤ ᱪᱟᱞᱟᱣᱮᱱ ᱛᱟᱭᱟ ᱢᱤᱫ ᱦᱚᱲᱟᱜ᱾ ᱟᱥᱟᱢ ᱯᱚᱱᱚᱛ ᱨᱮᱱᱟᱜ ᱠᱚᱠᱲᱟᱡᱷᱚᱨ ᱦᱚᱱᱚᱛ ᱨᱮᱱᱟᱜ ᱜᱚᱥᱮᱜᱟᱸᱣ ᱨᱮᱱᱟᱜ ᱫᱷᱟᱞᱚᱭᱜᱩᱲᱤ ᱨᱮ ᱢᱤᱫ ᱦᱚᱲ ᱢᱮᱨᱚᱢ ᱯᱟᱱᱛᱮ ᱥᱮᱱ ᱞᱮᱱ ᱛᱟᱦᱮᱱᱮ᱾ ᱚᱱᱟ ᱚᱠᱛᱮ ᱜᱮ ᱱᱚᱣᱟ ᱢᱟᱨᱟᱝ ᱚᱜᱷᱚᱴᱚᱱ ᱦᱩᱭ ᱟᱠᱟᱱᱟ᱾ ᱜᱚᱡ ᱟᱠᱟᱱ ᱦᱚᱲᱟᱜ ᱧᱩᱛᱩᱢ ᱫᱚ ᱴᱷᱮᱢᱠᱟ ᱢᱩᱨᱢᱩ, ᱩᱢᱮᱨ ᱛᱟᱭ ᱫᱚ 35 ᱥᱮᱨᱢᱟ᱾ ᱧᱩᱨ ᱞᱮᱱ ᱛᱟᱦᱮᱸ ᱡᱟᱦᱟᱸ 11 ᱠᱮᱵᱷᱤ ᱛᱟᱨ, ᱚᱱᱟ ᱛᱟᱨ ᱚᱨ ᱨᱩᱣᱟᱹᱲ ᱞᱟᱹᱜᱤᱫ ᱛᱮ ᱚᱱᱟ ᱴᱚᱴᱷᱟ ᱨᱮᱱ, ᱚᱱᱟ ᱟᱹᱛᱩ ᱨᱮᱱ ᱦᱚᱲ ᱠᱚ ᱟᱹᱰᱤ ᱫᱷᱟᱣ ᱟᱠᱚ ᱟᱨᱫᱟᱥ ᱞᱮᱫ ᱛᱟᱦᱮᱱ ᱠᱚ ᱤᱞᱮᱠᱴᱨᱤᱥᱤᱴᱤ ᱰᱤᱯᱟᱨᱴᱢᱮᱱᱴ ᱴᱷᱮᱱ, ᱢᱮᱱᱠᱷᱟᱱ ᱟᱠᱚᱣᱟᱜ ᱠᱟᱛᱷᱟ ᱵᱤᱡᱽᱞᱤ ᱵᱤᱵᱷᱟᱜᱽ ᱵᱟᱭ ᱟᱸᱡᱚᱢ ᱞᱮᱫ ᱛᱟᱦᱮᱸᱫ᱾ ᱟᱠᱚᱣᱟᱜ ᱠᱟᱛᱷᱟ ᱟᱸᱡᱚᱢ ᱠᱟᱛᱮ ᱡᱟᱦᱟᱸ ᱞᱮᱠᱟᱱ ᱯᱟᱹᱣᱲᱤ ᱦᱚᱸ ᱵᱟᱭ ᱞᱟᱦᱟ ᱞᱮᱫ ᱛᱟᱦᱮᱸᱫ᱾ ᱜᱚᱡ ᱟᱠᱟᱱ ᱴᱷᱮᱢᱠᱟ ᱢᱩᱨᱢᱩᱣᱟᱜ ᱜᱚᱡ ᱦᱚᱲᱢᱚ ᱫᱚ ᱯᱳᱥᱴᱢᱚᱨᱴᱚᱢ ᱞᱟᱹᱜᱤᱫ ᱛᱮ ᱜᱚᱥᱟᱭᱜᱟᱸᱣ ᱨᱮᱱᱟᱜ RNB civil hospital ᱛᱮᱠᱚ ᱤᱫᱤ ᱟᱠᱟᱫᱼᱟ᱾ ᱢᱮᱱᱠᱷᱟᱱ ᱱᱚᱰᱮ ᱢᱟᱨᱟᱝ ᱠᱩᱠᱞᱤ ᱨᱟᱠᱟᱵ ᱠᱟᱱᱟ, ᱡᱟᱦᱟᱸ ᱞᱮᱠᱟ ᱩᱱᱠᱩ ᱦᱚᱲ ᱠᱚ ᱟᱯᱷᱚᱛ ᱞᱮᱫ ᱛᱟᱦᱮᱸᱱ, ᱚᱱᱟ ᱤᱫᱤ ᱠᱟᱛᱮᱱ ᱪᱮᱫᱟᱜ ᱟᱠᱚᱣᱟᱜ ᱠᱟᱛᱷᱟ ᱵᱟᱝ ᱟᱸᱡᱚᱢ ᱟᱠᱟᱱᱟ? ᱡᱩᱫᱤ ᱛᱟᱨ ᱚᱱᱟ ᱰᱷᱤᱞ ᱞᱮᱱᱟ ᱟᱨ ᱵᱟᱝᱠᱷᱟᱱ ᱫᱚ ᱚᱛ ᱨᱮ ᱧᱩᱨ ᱞᱮᱱᱟ, ᱤᱱᱟᱹ ᱠᱷᱟᱱ ᱫᱚ ᱪᱮᱫᱟᱜ ᱟᱨ ᱢᱤᱫ ᱫᱷᱟᱣ ᱛᱮ ᱵᱟᱭ ᱚᱨ ᱨᱩᱣᱟᱹᱲ ᱟᱠᱟᱫᱼᱟ ᱵᱤᱡᱽᱞᱤ ᱵᱤᱵᱷᱟᱜᱽ? ᱢᱟᱨᱟᱝ ᱠᱩᱠᱞᱤ ᱱᱤᱛᱚᱜ ᱨᱟᱠᱟᱵ ᱠᱟᱱᱟ, ᱢᱮᱱᱠᱷᱟᱱ ᱱᱤᱛᱚᱜ ᱵᱤᱞᱚᱢ ᱟᱠᱟᱱᱟ, ᱪᱮᱫᱟᱜ ᱥᱮ ᱢᱤᱫ ᱦᱚᱲᱟᱜ ᱡᱤᱣᱤ ᱦᱚᱸ ᱱᱚᱣᱟ ᱵᱷᱤᱛᱤᱨ ᱨᱮ ᱪᱟᱞᱟᱣ ᱟᱠᱟᱱᱟ᱾ ᱛᱮᱦᱮᱧ 7:30 ᱜᱟᱱ ᱥᱚᱢᱚᱭ ᱟᱹᱭᱩᱵ ᱵᱮᱞᱟ ᱚᱠᱛᱮ ᱨᱮ ᱛᱮᱦᱮᱧ ᱟᱞᱮ ᱟᱛᱳ ᱨᱮ ᱡᱚᱠᱷᱚᱱ ᱤᱧ ᱫᱟᱫᱟ ᱛᱟᱠᱚ ᱨᱮᱱ ᱢᱤᱫᱴᱮᱱ ᱢᱮᱨᱚᱢ ᱟᱫ ᱠᱟᱱ ᱛᱟᱦᱮᱸ ᱠᱟᱱᱟ᱾ ᱤᱧ ᱫᱟᱫᱟ ᱟᱨ ᱩᱱᱤ ᱜᱤᱫᱽᱨᱟᱹ ᱩᱱᱠᱤᱱ ᱫᱚᱠᱤᱱ ᱪᱟᱞᱟᱜ ᱠᱟᱱ ᱛᱟᱦᱮᱸ ᱠᱟᱱᱟ ᱢᱮᱨᱚᱢ ᱥᱮᱸᱫᱽᱨᱟ᱾ ᱧᱮᱞ ᱢᱮ, ᱰᱟᱦᱟᱨ ᱟᱲᱮ ᱰᱟᱦᱟᱨ ᱨᱮ ᱚᱱᱟ 11,000 ᱯᱟᱣᱟᱨ ᱨᱮᱭᱟᱜ ᱞᱟᱭᱤᱱ ᱫᱚ ᱧᱩᱨᱦᱩ ᱠᱟᱱ ᱛᱟᱦᱮᱱᱟ᱾ ᱟᱨ ᱧᱩᱨᱦᱩ ᱠᱟᱱ ᱛᱟᱦᱮᱱ ᱥᱚᱢᱚᱭ ᱨᱮᱜᱮ ᱯᱨᱚᱛᱷᱚᱢ ᱨᱮᱫᱚ ᱩᱱᱤ ᱜᱤᱫᱽᱨᱟᱹ ᱡᱚᱥ ᱞᱟᱦᱟᱭᱮᱱᱟ, ᱛᱤᱨᱮ ᱩᱱᱤ ᱜᱤᱫᱽᱨᱟᱹ ᱪᱟᱯᱟᱫ ᱜᱤᱰᱤᱭᱮᱱᱟ᱾ ᱟᱨ ᱥᱮᱠᱮᱱᱰ ᱨᱮ ᱤᱧ ᱫᱟᱫᱟ ᱠᱟᱴᱟᱭ ᱡᱚᱥ ᱮᱱᱟ, ᱠᱟᱴᱟᱭ ᱡᱚᱥ ᱮᱱᱟ, ᱚᱸᱰᱮ ᱜᱮ ᱩᱞᱴᱟᱹᱣ ᱮᱱᱟ᱾ ᱚᱸᱰᱮ ᱩᱞᱴᱟᱹᱣ ᱮᱱᱛᱮ ᱩᱱᱤ ᱜᱤᱫᱽᱨᱟᱹ ᱠᱟᱹᱣᱢᱟᱹᱣ ᱠᱮᱫᱟ᱾ ᱠᱟᱹᱣᱢᱟᱹᱣ ᱛᱟᱭᱱᱚᱢ ᱟᱞᱮ ᱞᱮ ᱫᱟᱹᱲ ᱤᱫᱤ ᱠᱮᱫᱟ, ᱫᱟᱹᱲ ᱤᱫᱤ ᱠᱮᱫᱟᱞᱮ, ᱧᱮᱞ ᱠᱮᱫᱮᱭᱟᱞᱮ ᱡᱮ ᱩᱱᱤ ᱜᱤᱫᱽᱨᱟᱹ ᱫᱚ ᱟᱞᱮ ᱞᱮ ᱚᱱᱟ ᱢᱟᱫ ᱛᱮᱞᱮ ᱪᱷᱟᱲᱟᱣ ᱠᱮᱫᱮᱭᱟ᱾ ᱪᱷᱟᱲᱟᱣ ᱛᱮᱞᱮ 108 ᱞᱮ ᱯᱷᱳᱱᱟᱜ ᱠᱟᱱᱟ, 108 ᱦᱚᱸ ᱵᱟᱝ ᱦᱤᱡᱩᱜ ᱠᱟᱱᱟ, ᱵᱟᱠᱚ ᱮᱢᱚᱜ ᱠᱟᱱᱟ, ᱢᱮᱱ ᱫᱟᱠᱚ ᱟᱹᱰᱤ ᱡᱤᱞᱤᱧ ᱨᱮ ᱢᱮᱱᱟᱜᱼᱟ᱾ ᱟᱨᱦᱚᱸ ᱛᱟᱭᱚᱢ ᱛᱮ 102 ᱞᱮ ᱯᱷᱳᱱ ᱠᱮᱫᱟ, ᱚᱱᱟ ᱠᱚ ᱢᱮᱱ ᱠᱮᱫᱟ ᱤᱱᱠᱟᱢ ᱠᱚᱞ ᱵᱟᱹᱱᱩᱜᱼᱟ᱾ ᱛᱟᱭᱚᱢ ᱛᱮ ᱟᱞᱮ ᱯᱨᱟᱭᱵᱷᱮᱴ ᱜᱟᱹᱰᱤ ᱞᱮ ᱧᱟᱢ ᱠᱮᱫᱟ, ᱯᱨᱟᱭᱵᱷᱮᱴ ᱜᱟᱹᱰᱤ ᱧᱟᱢ ᱠᱟᱛᱮ ᱛᱮᱦᱮᱧ ᱞᱮ ᱦᱚᱥᱯᱤᱴᱟᱞ ᱞᱮ ᱟᱹᱜᱩ ᱠᱮᱫᱮᱭᱟ᱾ ᱟᱞᱮ ᱱᱚᱣᱟ ᱞᱮ ᱢᱮᱱᱫᱟ ᱱᱤᱛᱚᱜ ᱠᱟᱨᱮᱱᱴ ᱰᱤᱯᱟᱨᱴᱢᱮᱱᱴ ᱨᱮ, ᱟᱞᱮ ᱞᱟᱦᱟ ᱠᱷᱚᱱ ᱞᱮ ᱠᱚᱢᱯᱞᱮᱱ ᱞᱮᱫᱟ ᱡᱮ ᱱᱚᱣᱟ ᱛᱟᱨ ᱫᱚ ᱵᱚᱫᱚᱞ ᱯᱮ ᱢᱮᱱ ᱠᱟᱛᱮ, ᱠᱤᱱᱛᱩ ᱠᱟᱨᱮᱱᱴ ᱰᱤᱯᱟᱨᱴᱢᱮᱱᱴ ᱨᱮᱱ ᱚᱱᱟ ᱛᱟᱨ ᱫᱚ ᱵᱟᱠᱚ ᱵᱚᱫᱚᱞ ᱞᱮᱫᱟ᱾ ᱟᱫᱚ ᱱᱤᱛᱚᱜ ᱞᱮ ᱢᱮᱛᱟ ᱠᱚ ᱠᱟᱱᱟ ᱡᱮ ᱚᱱᱟ ᱠᱟᱨᱮᱱᱴ, ᱚᱠᱟ ᱫᱚ ᱚᱱᱟ ᱛᱟᱨ, ᱚᱱᱟ 11,000 ᱯᱟᱣᱟᱨ ᱨᱮᱭᱟᱜ ᱚᱱᱟ ᱱᱟᱱᱦᱟ ᱛᱟᱨ ᱠᱚ ᱞᱟᱜᱟᱣ ᱠᱟᱜ, ᱚᱱᱟ ᱵᱚᱫᱞᱤ ᱦᱩᱭᱩᱜ ᱞᱟᱜᱟᱜᱼᱟ᱾ ᱟᱨ ᱩᱱᱤ ᱞᱮ ᱢᱮᱛᱟᱭᱟ ᱡᱮ ᱥᱚᱨᱠᱟᱨ ᱡᱟᱛᱮ ᱱᱚᱣᱟ ᱛᱟᱨ ᱫᱚᱭ ᱤᱭᱟᱹᱭ ᱢᱟ᱾ ᱟᱥᱟᱢ ᱨᱮᱱᱟᱜ ᱪᱤᱨᱟᱝ ᱦᱚᱱᱚᱛ ᱨᱮ 4 ᱢᱟᱦᱟ ᱢᱟᱲᱟᱝ ᱵᱟᱱᱫᱩᱠ ᱡᱳᱨ ᱛᱮ ᱦᱩᱭ ᱞᱮᱱ ᱛᱟᱦᱮᱸᱱ ᱢᱤᱫᱴᱟᱝ ᱛᱤᱨᱞᱟᱹ ᱪᱮᱛᱟᱱ ᱨᱮ ᱱᱟᱦᱟᱪᱟᱨ᱾ ᱢᱮᱱᱠᱷᱟᱱ ᱱᱤᱛ ᱫᱷᱟᱹᱵᱤᱡ ᱛᱮ ᱯᱩᱞᱤᱥ ᱛᱤ ᱠᱷᱟᱹᱞᱤ ᱜᱮᱭᱟ᱾ ᱯᱩᱞᱤᱥ ᱢᱤᱫᱴᱟᱝ ᱜᱟᱱ ᱦᱚᱸ ᱫᱳᱥᱤᱫᱟᱨ ᱵᱟᱝ ᱠᱚ ᱟᱨᱮᱥᱴ ᱟᱠᱟᱫ ᱠᱚᱣᱟ᱾ ᱱᱚᱣᱟ ᱜᱷᱚᱴᱚᱱ ᱵᱟᱵᱚᱫ ᱯᱩᱞᱤᱥ ᱥᱴᱮᱥᱚᱱ ᱨᱮ ᱱᱟᱹᱞᱤᱥ ᱛᱟᱭᱚᱢ ᱦᱚᱸ ᱯᱩᱞᱤᱥ ᱱᱤᱛᱚᱜ ᱫᱷᱟᱹᱵᱤᱡ ᱛᱮ ᱡᱟᱦᱟᱸ ᱞᱮᱠᱟᱱ ᱯᱟᱹᱣᱲᱤ ᱵᱟᱭ ᱞᱟᱦᱟ ᱟᱠᱟᱫᱼᱟ᱾ ᱚᱱᱟ ᱠᱷᱟᱹᱛᱤᱨ ᱛᱮᱜᱮ ᱛᱮᱦᱮᱧ ᱟᱥᱟᱢ ᱨᱮᱱ ᱯᱩᱱᱭᱟᱹ ᱜᱚᱱᱚᱴᱷᱚᱱ ᱠᱚ ᱡᱩᱢᱤᱫ ᱠᱟᱛᱮ ᱟᱥᱟᱢ ᱯᱚᱱᱚᱛ ᱪᱤᱨᱟᱝ ᱦᱚᱱᱚᱛ ᱨᱮᱱᱟᱜ ᱰᱤᱥᱤ ᱚᱯᱷᱤᱥ ᱥᱟᱢᱟᱝ ᱨᱮ ᱨᱮᱦᱲᱟ ᱨᱮᱠᱚ ᱫᱩᱲᱩᱵ ᱞᱮᱱ ᱛᱟᱦᱮᱸᱫ᱾ ᱩᱱᱠᱩ ᱠᱚᱣᱟᱜ ᱫᱟᱹᱵᱤ ᱩᱥᱟᱹᱨᱟ ᱥᱟᱺᱦᱤᱡ ᱜᱮ ᱫᱳᱥᱤᱫᱟᱨ ᱠᱚ ᱥᱟᱵ ᱦᱩᱭᱩᱜ ᱢᱟ, ᱚᱱᱟ ᱥᱟᱶ ᱥᱟᱶᱛᱮ ᱩᱱᱠᱩ ᱠᱚ ᱠᱚᱲᱟ ᱥᱟᱹᱥᱛᱤ ᱮᱢᱟ ᱠᱚ ᱢᱟ᱾ ᱛᱮᱦᱮᱧ ᱟᱵᱚ ᱵᱚᱱ ᱧᱮᱞ ᱫᱟᱲᱮᱭᱟᱜ ᱠᱟᱱᱟ, ᱱᱚᱣᱟ ᱠᱟᱡᱚᱞᱜᱟᱸᱣ ᱪᱤᱨᱟᱝ ᱰᱤᱥᱴᱨᱤᱠᱴ ᱚᱯᱷᱤᱥ ᱨᱮᱭᱟᱜ, ᱰᱤᱥᱤ ᱚᱯᱷᱤᱥᱟᱜ ᱫᱩᱣᱟᱹᱨ ᱨᱮ᱾ ᱛᱚ ᱛᱮᱦᱮᱧ ᱟᱥᱚᱞ ᱠᱟᱨᱡᱚᱥᱩᱪᱤ ᱫᱚ ᱱᱚᱣᱟ ᱠᱟᱱ ᱜᱮᱭᱟ ᱡᱮ ᱪᱟᱞᱟᱣᱮᱱ 2-3 ᱫᱤᱱ ᱞᱟᱦᱟ ᱚᱠᱟᱴᱟᱜ ᱵᱟᱥᱩᱜᱟᱸᱣ ᱨᱮ ᱯᱮᱭᱟ ᱜᱤᱫᱽᱨᱟᱹ ᱮᱸᱜᱟᱛᱮ, ᱜᱚᱜᱚ ᱦᱚᱲ ᱛᱚ ᱥᱮᱱ ᱠᱟᱛᱮ ᱵᱟᱱᱫᱩᱠ ᱩᱫᱩᱜ ᱠᱟᱛᱮ ᱟᱨ ᱩᱱᱤ ᱠᱚ ᱨᱮᱯ ᱠᱮᱫᱮᱭᱟ᱾ ᱟᱨ ᱚᱱᱟ ᱮᱜᱮᱱᱥᱴ ᱨᱮ ᱛᱮᱦᱮᱧ ᱱᱚᱣᱟ ᱠᱟᱨᱡᱚᱥᱩᱪᱤ ᱥᱮ ᱱᱚᱣᱟ ᱟᱱᱫᱳᱞᱚᱱ ᱫᱚ ᱜᱚᱴᱟᱣ ᱠᱟᱱᱟ᱾ ᱟᱨ ᱛᱮᱦᱮᱧ ᱱᱚᱣᱟ ᱟᱱᱫᱳᱞᱚᱱ ᱨᱮ ᱟᱵᱚ ᱵᱚᱱ ᱧᱮᱞ ᱫᱟᱲᱮᱭᱟᱜ ᱠᱟᱱᱟ, ᱪᱟᱞᱟᱣᱮᱱ ᱫᱤᱱ ᱠᱚᱨᱮ ᱠᱷᱚᱱ ᱪᱤᱨᱟᱝ ᱰᱤᱥᱴᱨᱤᱠᱴ ᱥᱮ ᱱᱚᱣᱟ ᱠᱚ ᱚᱧᱪᱚᱞ ᱨᱮ ᱚᱠᱟᱴᱟᱜ ᱥᱟᱱᱛᱤ ᱯᱨᱚᱛᱤᱥᱴᱷᱟᱭ ᱡᱟᱹᱨᱩᱲᱟ, ᱚᱱᱟ ᱥᱟᱱᱛᱤ ᱵᱤᱜᱷᱱᱤᱛᱚᱭ ᱞᱟᱹᱜᱤᱫ, ᱛᱮᱦᱮᱧ ᱦᱚᱲ ᱠᱚᱣᱟᱜ ᱟᱛᱚᱝᱠᱚᱭ ᱞᱟᱹᱜᱤᱫ, ᱛᱮᱦᱮᱧ ᱥᱟᱱᱛᱤ ᱱᱤᱨᱟᱯᱚᱛᱛᱟ, ᱤᱱᱟᱹ ᱛᱟᱭᱚᱢ ᱛᱮᱦᱮᱧ ᱟᱵᱚᱣᱟᱜ ᱫᱷᱚᱱ ᱥᱚᱢᱯᱚᱛᱤ ᱠᱚ ᱛᱮᱦᱮᱧ ᱱᱤᱛᱚᱜ ᱡᱚᱛᱚ ᱦᱚᱲ ᱵᱚᱛᱚᱨ ᱨᱮᱠᱚ ᱯᱟᱲᱟᱣ ᱠᱟᱱᱟ᱾ ᱟᱨ ᱚᱱᱟ ᱤᱭᱟᱹᱛᱮ ᱛᱮᱦᱮᱧ ᱪᱤᱨᱟᱝ ᱰᱤᱥᱴᱨᱤᱠᱴ ᱟᱱᱰᱟᱨ ᱨᱮ ᱛᱮᱦᱮᱧ ᱛᱤᱱᱟᱹᱜ ᱡᱟᱹᱛᱤᱭᱚ ᱡᱚᱱᱚᱜᱳᱥᱴᱤ ᱨᱮᱭᱟᱜ ᱫᱚᱞ ᱥᱚᱝᱜᱚᱴᱷᱚᱱ ᱢᱮᱱᱟᱜᱼᱟ, ᱛᱮᱦᱮᱧ ᱚᱞ ᱵᱳᱰᱳ ᱥᱴᱩᱰᱮᱱᱴ ᱤᱭᱩᱱᱤᱭᱚᱱ, ᱵᱟᱝᱜᱟᱞᱤ ᱯᱷᱮᱰᱟᱨᱮᱥᱚᱱ, ᱟᱠᱨᱟᱥᱩ ᱵᱤᱴᱤᱟᱨ ᱨᱤᱡᱚᱱ, ᱥᱟᱱᱛᱟᱞ ᱥᱴᱩᱰᱮᱱᱴ ᱤᱭᱩᱱᱤᱭᱚᱱ, ᱟᱨ ᱛᱮᱦᱮᱧ ᱱᱚᱰᱮ ᱪᱮᱫ ᱪᱮᱫ ᱠᱚ ᱥᱚᱝᱜᱚᱴᱷᱚᱱ ᱢᱮᱱᱟᱜᱼᱟ, ᱡᱚᱛᱚ ᱠᱚ ᱡᱟᱹᱛ ᱢᱤᱞᱟᱹᱣ ᱠᱟᱛᱮ ᱛᱮᱦᱮᱧ ᱱᱚᱣᱟ ᱵᱤᱨᱩᱫᱷ ᱛᱮ ᱞᱟᱦᱟ ᱠᱷᱚᱱ ᱢᱤᱫᱴᱮᱱ ᱟᱱᱫᱳᱞᱚᱱ ᱦᱮᱡ ᱟᱠᱟᱱᱟ, ᱩᱱᱠᱩ ᱵᱤᱨᱩᱫᱷ ᱨᱮ, ᱠᱟᱞᱯᱨᱤᱴ ᱟᱨ ᱨᱮᱯᱤᱥᱴ ᱵᱤᱨᱩᱫᱷ ᱨᱮ᱾ ᱟᱨ ᱛᱮᱦᱮᱧ ᱚᱱᱟ ᱤᱭᱟᱹ ᱛᱮᱜᱮ, ᱪᱮᱫ ᱢᱮᱛᱟᱜᱼᱟ, ᱚᱞ ᱥᱟᱱᱛᱟᱞ ᱥᱴᱩᱰᱮᱱᱴ ᱤᱭᱩᱱᱤᱭᱚᱱ ᱛᱮᱦᱮᱧ ᱱᱚᱰᱮ ᱠᱷᱚᱱ ᱦᱚᱸᱭ ᱢᱮᱱᱮᱫ ᱠᱟᱱᱟ ᱡᱟᱛᱮ ᱱᱚᱣᱟ ᱠᱚ ᱛᱮᱦᱮᱧ ᱟᱵᱚᱣᱟᱜ ᱥᱚᱢᱟᱡᱽ ᱠᱷᱚᱱ ᱚᱪᱚᱜ ᱡᱟᱹᱨᱩᱲᱟ᱾ ᱱᱤᱛᱚᱜ ᱟᱵᱚ ᱥᱚᱢᱟᱡᱽ ᱨᱮ ᱥᱟᱱᱛᱤ ᱟᱹᱜᱩᱭ ᱡᱟᱹᱨᱩᱲᱟ, ᱟᱵᱚ ᱥᱚᱢᱟᱡᱽ ᱨᱮ ᱰᱮᱵᱷᱞᱚᱯᱢᱮᱱᱴ ᱦᱩᱭᱩᱜ ᱡᱟᱹᱨᱩᱲᱟ, ᱟᱵᱚ ᱥᱚᱢᱟᱡᱽ ᱨᱮ ᱠᱣᱟᱞᱤᱴᱤ ᱮᱰᱩᱠᱮᱥᱚᱱ ᱦᱤᱡᱩᱜ ᱡᱟᱹᱨᱩᱲᱟ, ᱟᱵᱚ ᱥᱚᱢᱟᱡᱽ ᱨᱮ ᱥᱤᱠᱠᱷᱟ ᱫᱤᱠᱠᱷᱟ ᱛᱮ ᱞᱟᱦᱟᱜ ᱡᱟᱹᱨᱩᱲᱟ, ᱟᱵᱚ ᱥᱚᱢᱟᱡᱽ ᱨᱮ ᱵᱮᱯᱟᱨ ᱵᱟᱹᱱᱤᱡᱽ ᱛᱮ ᱞᱟᱦᱟᱜ ᱡᱟᱹᱨᱩᱲᱟ᱾ ᱛᱚ ᱛᱮᱦᱮᱧ ᱡᱩᱫᱤ ᱢᱟᱱᱣᱟ ᱚᱛᱛᱟᱪᱟᱨ ᱛᱮ ᱛᱮᱦᱮᱧ ᱟᱵᱚᱨᱮᱱ ᱦᱚᱲ ᱜᱮ ᱡᱩᱫᱤ ᱱᱚᱝᱠᱟᱱᱟᱜ ᱚᱛᱛᱟᱪᱟᱨ ᱛᱮ ᱛᱮᱦᱮᱧ ᱡᱩᱫᱤ ᱫᱷᱚᱝᱥᱚ ᱦᱩᱭᱩᱜ ᱠᱷᱟᱱ, ᱛᱚ ᱦᱤᱡᱩᱜ ᱠᱟᱱ ᱫᱤᱱ ᱨᱮ ᱟᱵᱚᱣᱟᱜ ᱡᱮᱱᱟᱨᱮᱥᱚᱱ ᱮᱴᱟᱜ ᱥᱮᱫ ᱪᱟᱞᱟᱜᱼᱟ᱾ ᱟᱨ ᱚᱱᱟ ᱤᱭᱟᱹᱛᱮ ᱛᱮᱦᱮᱧ ᱟᱥᱟᱢ ᱥᱚᱨᱠᱟᱨ ᱴᱷᱮᱱ ᱟᱞᱮ ᱞᱮ ᱱᱮᱦᱚᱨᱮᱫ ᱠᱟᱱᱟ, ᱡᱟᱛᱮ ᱚᱠᱚᱭ ᱫᱩᱠᱷᱤ ᱠᱚ ᱥᱟᱵ ᱠᱟᱫᱮ ᱟᱨ ᱩᱱᱤ ᱫᱩᱠᱷᱤ ᱡᱟᱛᱮ ᱠᱚᱴᱷᱳᱨ ᱠᱷᱚᱱ ᱠᱚᱴᱷᱳᱨᱛᱚᱢ ᱡᱟᱛᱮ ᱥᱟᱹᱥᱛᱤ ᱠᱚ ᱮᱢᱟᱭ, ᱟᱨ ᱡᱟᱛᱮ ᱚᱱᱟ ᱥᱟᱹᱥᱛᱤ ᱧᱮᱞ ᱠᱟᱛᱮ ᱡᱟᱛᱮ ᱮᱴᱟᱜ ᱠᱚ ᱡᱟᱛᱮ ᱚᱱᱠᱟᱱ ᱠᱚ ᱫᱷᱚᱨᱠᱚᱱᱠᱟᱨᱤ ᱥᱮ ᱨᱮᱯᱤᱥᱴ ᱡᱟᱛᱮ ᱟᱞᱚ ᱠᱚ ᱩᱰᱩᱠᱚᱜ, ᱱᱚᱣᱟ ᱜᱮ ᱥᱚᱨᱠᱟᱨ ᱴᱷᱮᱱ ᱤᱧ ᱱᱮᱦᱚᱨᱮᱫ ᱠᱟᱱᱟ᱾ আমি খুজিছোঁ যে বাৰুল মণ্ডলৰ ফাঁচী হ'ব লাগে। আৰু উত্তৰ প্ৰদেশত যেনেকা ধৰ্ষণকাৰীৰ মানে চিহ্নিত হোৱাৰ লগে লগে তাৰ ঘৰত বুলডজাৰ দি তাৰ ঘৰটো ভাঙি দিয়া হয়। বহুতে এইটো পোষকতা নকৰে, কিন্তু এটা ভয় নাথাকিলে এইটো ঘটনা ঘটিয়ে থাকিব। আমি অসম চৰকাৰৰ ওচৰত দাবী জনাইছোঁ যে কঠোৰতম শাস্তি, যাতে এই ঘটনাটো ছেকেণ্ড টাইম আৰু নহয়, কঠোৰতম শাস্তি। আপোনালোকে এটা আইন পাছ কৰক। ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱨᱮᱱᱟᱜ ᱜᱚᱡᱟᱥᱤᱢᱩᱞᱤ ᱟᱹᱛᱩ ᱡᱟᱯᱟᱜ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱨᱤᱱ ᱜᱟᱹᱠᱷᱩᱲᱤᱭᱟᱹ ᱠᱚᱣᱟᱜ ᱠᱩᱨᱩᱢᱩᱴᱩ, ᱚᱱᱟ ᱥᱟᱶ ᱥᱟᱶᱛᱮ ᱟᱹᱛᱩ ᱦᱚᱲ ᱠᱚᱣᱟᱜ ᱜᱚᱲᱚ ᱥᱚᱯᱚᱦᱚᱫ ᱛᱮ ᱫᱤᱥᱚᱢ ᱡᱟᱦᱮᱨ ᱜᱟᱲ ᱠᱚ ᱵᱮᱨᱮᱫ ᱟᱠᱟᱫᱼᱟ᱾ ᱡᱟᱦᱮᱨ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱨᱤᱱ ᱠᱟᱹᱢᱤᱭᱟᱹ ᱥᱟᱶ ᱥᱟᱶᱛᱮ ᱟᱭᱢᱟ ᱥᱟᱶᱛᱟ ᱥᱩᱥᱟᱹᱨᱤᱭᱟᱹ ᱟᱨ ᱥᱩᱨ ᱥᱩᱯᱩᱨ ᱴᱚᱴᱷᱟ ᱨᱤᱱ ᱜᱟᱹᱠᱷᱩᱲᱤᱭᱟᱹ ᱠᱚᱦᱚᱸ ᱥᱮᱴᱮᱨ ᱨᱮᱠᱚ ᱛᱟᱦᱮᱸ ᱠᱟᱱᱟ᱾ ᱫᱤᱥᱚᱢ ᱡᱟᱦᱮᱨ ᱜᱟᱲ ᱵᱮᱨᱮᱫ ᱛᱟᱭᱚᱢ ᱛᱮ ᱡᱟᱦᱟᱸ ᱵᱚᱸᱜᱟ ᱵᱩᱨᱩ ᱠᱟᱹᱢᱤ ᱦᱚᱨᱟ ᱦᱩᱭᱩᱜᱼᱟ, ᱚᱱᱟ ᱫᱚ ᱱᱟᱭᱠᱮ ᱵᱟᱵᱟ ᱵᱟᱫᱚᱞ ᱦᱮᱢᱵᱨᱚᱢᱟᱜ ᱛᱤ ᱛᱮᱜᱮ ᱦᱩᱭᱩᱜᱼᱟ᱾ ᱚᱱᱟ ᱵᱟᱵᱚᱛ ᱛᱮᱜᱮ ᱡᱩᱫᱤ ᱧᱮᱞ ᱦᱩᱭᱩᱜ ᱠᱷᱟᱱ ᱫᱚ, ᱱᱚᱣᱟ ᱡᱟᱦᱟᱸ ᱡᱟᱦᱮᱨ ᱛᱷᱟᱱ ᱵᱮᱨᱮᱫ ᱟᱠᱷᱲᱟ ᱛᱟᱦᱮᱸ ᱠᱟᱱᱟ, ᱚᱱᱟ ᱨᱮᱦᱚᱸ ᱮᱱᱮᱡ ᱥᱮᱨᱮᱧ ᱠᱟᱹᱢᱤ ᱦᱚᱨᱟ ᱠᱚᱦᱚᱸ ᱦᱩᱭ ᱞᱮᱱ ᱛᱟᱦᱮᱸᱫ᱾ ᱟᱫᱚ ᱢᱮᱱᱠᱷᱟᱱ ᱡᱟᱦᱟᱸ ᱨᱮ ᱡᱟᱦᱮᱨ ᱜᱟᱲ ᱛᱟᱦᱮᱸ ᱠᱟᱱ ᱛᱟᱞᱮᱭᱟ, ᱚᱱᱟ ᱫᱚ ᱠᱟᱹᱡ ᱨᱟᱹᱥᱠᱟᱹ ᱥᱟᱞᱟᱜ ᱛᱮ ᱵᱟᱝᱞᱮ ᱫᱟᱨᱟᱢ ᱫᱟᱲᱮᱭᱟᱠᱚ ᱠᱟᱱᱟ᱾ ᱚᱱᱟ ᱞᱮᱠᱟ ᱛᱮᱜᱮ ᱟᱭᱢᱟ ᱨᱩᱥᱤᱠᱟ ᱵᱚᱭᱦᱟ ᱠᱚ ᱵᱟ ᱮᱱᱮᱡ ᱥᱮᱨᱮᱧ ᱡᱟᱭᱱᱟᱦᱟᱨ ᱠᱚ ᱟᱹᱰᱤ ᱮᱴᱠᱮᱴᱚᱬᱮ ᱞᱮᱠᱟ ᱜᱮᱞᱮ ᱟᱹᱭᱠᱟᱹᱣ ᱞᱮᱫᱟ᱾ ᱚᱱᱟ ᱞᱮᱠᱟ ᱛᱮᱜᱮ ᱱᱟᱣᱟ ᱜᱟᱲ ᱦᱟᱸᱜ ᱢᱤᱫᱴᱟᱝ ᱵᱮᱨᱮᱫ ᱨᱮᱭᱟᱜ ᱞᱮ ᱢᱟᱱᱮ ᱢᱟᱯᱟᱡᱤ ᱠᱚ ᱥᱟᱱᱟᱢ ᱠᱚᱜᱮ ᱞᱮ ᱟᱭ ᱩᱢᱟᱹᱱ ᱠᱟᱛᱮᱫ ᱞᱮ ᱜᱚᱴᱟ ᱞᱮᱫ ᱛᱟᱦᱮᱸᱫ᱾ ᱟᱫᱚ ᱚᱱᱟᱜᱮ ᱛᱮᱦᱮᱧ ᱢᱤᱫᱴᱟᱝ ᱡᱟᱦᱮᱨ ᱜᱟᱲ ᱱᱟᱣᱟ ᱞᱮᱠᱟ ᱛᱮᱞᱮ ᱵᱮᱨᱮᱫ ᱠᱮᱫᱟ᱾ ᱚᱱᱟ ᱡᱟᱭᱜᱟ ᱫᱚ ᱦᱟᱸᱜ ᱟᱞᱮ ᱮᱠᱞᱟ ᱛᱮᱫᱚ ᱵᱟᱝᱟ, ᱵᱚᱸᱜᱟ ᱵᱩᱨᱩ ᱫᱟᱲᱮ ᱱᱤᱭᱮ ᱛᱮᱜᱮ ᱞᱮ ᱠᱚᱨᱟᱣ ᱟᱠᱟᱫᱟ᱾ ᱟᱨ ᱚᱱᱟ ᱥᱟᱶᱛᱮ ᱧᱮᱞ ᱥᱟᱸᱜᱮ ᱞᱮᱠᱟᱛᱮ ᱡᱮᱞᱟ ᱛᱟᱹᱨᱤ ᱨᱮᱱ ᱡᱮᱞᱟ ᱯᱟᱨᱜᱟᱱᱟ ᱵᱟᱵᱟ ᱠᱚ, ᱜᱚᱰᱮᱛ ᱵᱟᱵᱟ ᱠᱚ, ᱟᱭᱢᱟ ᱞᱮᱠᱟᱱ ᱠᱚ ᱜᱚᱲᱚ ᱥᱮᱴᱮᱨ ᱠᱚ ᱛᱟᱦᱮᱸ ᱠᱟᱱᱟ᱾ ᱟᱨ ᱱᱚᱣᱟ ᱵᱚᱸᱜᱟ ᱵᱩᱨᱩ ᱫᱟᱲᱮ ᱛᱮᱜᱮ ᱱᱚᱣᱟ ᱦᱚᱸ ᱞᱮ ᱠᱚ ᱛᱷᱟᱹᱱᱤᱛ ᱦᱚᱴᱚᱣᱟᱫ ᱞᱮᱭᱟ, ᱛᱷᱟᱯᱚᱱ ᱦᱚᱴᱚᱣᱟᱫ ᱞᱮᱭᱟ ᱠᱚ᱾ ᱟᱹᱰᱤ ᱨᱟᱹᱥᱠᱟᱹ ᱞᱮ ᱵᱩᱡᱷᱟᱹᱣ ᱠᱟᱫᱟ᱾ ᱚᱱᱟ ᱥᱟᱶᱛᱮ ᱤᱧ ᱨᱮᱱ ᱜᱩᱱᱤ ᱜᱩᱨᱤᱵ ᱵᱟ ᱡᱟᱦᱟᱸ ᱠᱚ ᱢᱮᱱᱟᱜ ᱠᱚ ᱛᱟᱞᱮᱭᱟ, ᱥᱟᱱᱟᱢ ᱜᱮ ᱟᱹᱰᱤ ᱨᱟᱹᱥᱠᱟᱹ ᱵᱟ ᱮᱱᱮᱡ ᱥᱮᱨᱮᱧ ᱛᱟᱞᱟ ᱛᱮᱜᱮ ᱚᱱᱟ ᱫᱚᱞᱮ ᱛᱷᱟᱯᱚᱱ ᱠᱮᱫᱟᱞᱮ᱾ ᱟᱨ ᱥᱟᱱᱟᱢ ᱜᱮ ᱟᱥᱟ ᱠᱚᱨᱤ ᱱᱚᱣᱟ ᱫᱚ ᱟᱞᱮᱭᱟᱜ ᱫᱚ ᱥᱚᱯᱷᱚᱞ ᱟᱠᱟᱱ ᱛᱟᱞᱮᱭᱟ᱾ ᱱᱤᱭᱟᱹ ᱜᱮᱞᱤᱧ ᱛᱮᱦᱮᱧ ᱫᱚ ᱡᱷᱟᱲᱜᱨᱟᱢ ᱡᱮᱞᱟ ᱨᱮᱭᱟᱜ ᱡᱟᱦᱟᱸ ᱫᱤᱥᱚᱢ ᱡᱟᱦᱮᱨ ᱜᱟᱲ, ᱚᱱᱟ ᱵᱚᱱᱯᱩᱨᱟᱹ ᱢᱚᱣᱡᱟ ᱨᱮ ᱜᱚᱡᱟᱥᱤᱢᱩᱞ ᱴᱷᱟᱶ ᱨᱮ ᱚᱸᱰᱮ ᱛᱷᱟᱯᱚᱱ ᱦᱩᱭᱮᱱᱟ᱾ ᱵᱚᱸᱜᱟ ᱵᱩᱨᱩ ᱨᱩᱢ ᱰᱟᱠᱟᱣ ᱠᱟᱛᱮᱫ ᱥᱤᱞᱫᱟᱹ ᱫᱤᱥᱚᱢ ᱠᱷᱚᱱ ᱜᱩᱨᱩ ᱵᱟᱵᱟ ᱠᱚ ᱥᱮᱴᱮᱨ ᱞᱮᱱ ᱛᱟᱵᱚᱱᱟ᱾ ᱡᱷᱟᱲᱜᱨᱟᱢ ᱡᱮᱞᱟ ᱯᱟᱦᱴᱟ ᱠᱷᱚᱱ ᱫᱚ ᱱᱟᱦᱟᱜ ᱡᱮᱞᱟ ᱯᱟᱨᱜᱟᱱᱟ ᱵᱟᱵᱟ ᱥᱮᱴᱮᱨ ᱛᱟᱦᱮᱸ ᱠᱟᱱᱟᱭ, ᱡᱮᱞᱟ ᱜᱚᱰᱮᱛ ᱵᱟᱵᱟ ᱥᱮᱴᱮᱨ ᱛᱟᱦᱮᱸ ᱠᱟᱱᱟᱭ, ᱡᱮᱞᱟ ᱨᱮᱱ ᱡᱚᱜᱚ ᱯᱟᱨᱟᱱᱤᱠ ᱥᱮᱴᱮᱨ ᱛᱟᱦᱮᱸ ᱠᱟᱱᱟᱭ, ᱡᱮᱞᱟ ᱨᱮᱱ ᱥᱩᱥᱟᱹᱨᱤᱭᱟᱹ ᱠᱚ ᱥᱮᱴᱮᱨ ᱠᱚ ᱛᱟᱦᱮᱸ ᱠᱟᱱᱟ, ᱥᱟᱶᱛᱮ ᱡᱷᱟᱲᱜᱨᱟᱢ ᱡᱮᱞᱟ ᱛᱟᱹᱨᱤ ᱨᱮ ᱢᱮᱱᱟᱜ ᱤᱨᱟᱹᱞ ᱜᱚᱴᱟᱝ ᱢᱩᱞᱩᱠ ᱨᱮᱱ ᱢᱩᱞᱩᱠ ᱯᱟᱨᱜᱟᱱᱟ ᱵᱟᱵᱟ ᱥᱟᱯᱟᱵ ᱛᱮᱠᱚ ᱥᱮᱴᱮᱨ ᱠᱚ ᱛᱟᱦᱮᱸ ᱠᱟᱱ ᱛᱟᱵᱚᱱᱟ, ᱯᱤᱲ ᱯᱟᱨᱜᱟᱱᱟ ᱵᱟᱵᱟ ᱥᱟᱯᱟᱵ ᱛᱮᱠᱚ ᱥᱮᱴᱮᱨ ᱠᱚ ᱛᱟᱦᱮᱸ ᱠᱟᱱ ᱛᱟᱵᱚᱱᱟ᱾ ᱵᱚᱸᱜᱟ ᱵᱩᱨᱩ ᱨᱩᱢ ᱰᱟᱠᱟᱣ ᱠᱟᱛᱮᱫ ᱡᱟᱦᱮᱨ ᱫᱚᱠᱚ ᱪᱤᱭᱟᱹ ᱟᱠᱟᱫ ᱛᱟᱵᱚᱱᱟ᱾ ᱱᱟᱭᱠᱮ ᱦᱚᱸᱠᱚ ᱪᱤᱭᱟᱹ ᱟᱠᱟᱫᱮ ᱛᱟᱵᱚᱱᱟ᱾ ᱡᱟᱦᱟᱸᱭ ᱱᱟᱭᱠᱮ ᱫᱚ, ᱩᱱᱤ ᱱᱟᱭᱠᱮ ᱵᱟᱵᱟ ᱢᱮᱱᱟᱭᱟ ᱥᱩᱨ ᱨᱮᱜᱮ ᱱᱟᱦᱟᱜ᱾ ᱦᱮᱸ, ᱨᱟᱹᱥᱠᱟᱹ ᱫᱚ ᱨᱟᱹᱥᱠᱟᱹ ᱨᱮᱭᱟᱜ ᱠᱟᱱ ᱜᱮᱭᱟ᱾ ᱪᱮᱫᱟᱜ ᱥᱮ ᱫᱤᱥᱚᱢ ᱡᱟᱦᱮᱨ ᱜᱟᱲ ᱢᱮᱱᱛᱮ ᱠᱟᱛᱷᱟ, ᱡᱷᱟᱲᱜᱨᱟᱢ ᱡᱮᱞᱟ ᱛᱟᱹᱨᱤ ᱨᱮᱭᱟᱜ ᱥᱮ ᱡᱷᱟᱲᱜᱨᱟᱢ ᱡᱮᱞᱟ ᱨᱮᱭᱟᱜ ᱱᱚᱣᱟ ᱫᱤᱥᱚᱢ ᱡᱟᱦᱮᱨ ᱜᱟᱲ ᱵᱟᱝ ᱛᱟᱦᱮᱸ ᱠᱟᱱᱟ ᱚᱱᱠᱟ ᱫᱚ, ᱫᱤᱥᱚᱢ ᱡᱟᱦᱮᱨ ᱜᱟᱲ ᱧᱩᱛᱩᱢ ᱛᱮ ᱡᱷᱟᱲᱜᱨᱟᱢ ᱡᱮᱞᱟ ᱨᱮᱭᱟᱜ ᱛᱮᱦᱮᱧ ᱵᱮᱨᱮᱫ ᱦᱩᱭᱮᱱᱟ᱾ ᱚᱱᱟ ᱠᱷᱟᱹᱛᱤᱨ ᱛᱮ ᱨᱟᱹᱥᱠᱟᱹ ᱫᱚ ᱟᱹᱰᱤ ᱛᱮᱫ ᱜᱮ ᱵᱩᱡᱷᱟᱹᱜ ᱠᱟᱱᱟ, ᱟᱴᱠᱟᱨᱚᱜ ᱠᱟᱱᱟ ᱨᱟᱹᱥᱠᱟᱹ ᱫᱚ᱾ ᱟᱥᱟᱢ ᱯᱚᱱᱚᱛ ᱨᱮᱱᱟᱜ ᱨᱟᱡᱽᱜᱟᱲ ᱜᱩᱣᱟᱦᱟᱴᱤ ᱨᱮ ᱠᱚᱢᱭᱩᱱᱤᱴᱤ ᱠᱟᱞᱪᱟᱨᱟᱞ ᱯᱨᱳᱜᱨᱟᱢ ᱮᱛᱚᱦᱚᱵ ᱟᱠᱟᱱᱟ ᱡᱩᱱ 11 ᱢᱟᱹᱦᱤᱛ ᱠᱷᱚᱱ᱾ ᱱᱚᱣᱟ ᱠᱟᱹᱢᱤ ᱦᱚᱨᱟ ᱫᱚ 11 ᱡᱩᱱ ᱠᱷᱚᱱ ᱮᱛᱚᱦᱚᱵ ᱠᱟᱛᱮ 26 ᱡᱩᱱ ᱦᱟᱹᱵᱤᱡ ᱛᱮ ᱛᱚᱸᱜᱮ ᱛᱟᱦᱮᱱᱟ᱾ ᱛᱮᱦᱮᱧ ᱟᱹᱫᱤᱵᱟᱹᱥᱤ ᱠᱚᱣᱟᱜ ᱟᱭᱢᱟ ᱞᱮᱠᱟᱱᱟᱜ ᱮᱱᱮᱡ ᱥᱮᱨᱮᱧ ᱠᱟᱹᱢᱤ ᱦᱚᱨᱟ ᱛᱟᱦᱮᱸ ᱠᱟᱱ ᱛᱟᱦᱮᱸᱫ, ᱢᱮᱱᱫᱚ ᱦᱚᱞᱟ ᱧᱤᱫᱟᱹ ᱱᱚᱣᱟ ᱨᱮᱱᱟᱜ ᱠᱟᱹᱢᱤ ᱦᱚᱨᱟ ᱵᱚᱱ ᱧᱮᱞ ᱫᱟᱲᱮᱭᱟᱜ ᱠᱟᱱᱟ᱾ ᱚᱱᱟ ᱥᱟᱶ ᱥᱟᱶᱛᱮ ᱱᱚᱣᱟ ᱡᱟᱦᱟᱸ ᱠᱟᱹᱢᱤ ᱦᱚᱨᱟ ᱦᱩᱭᱩᱜ ᱠᱟᱱᱟ, ᱚᱱᱟ ᱠᱚᱫᱚ ᱫᱤᱥᱚᱢ ᱨᱮᱱᱟᱜ ᱢᱤᱱᱤᱥᱴᱨᱤ ᱚᱯᱷ ᱠᱟᱞᱪᱟᱨᱟᱞ ᱟᱜ ᱜᱚᱲᱚ ᱥᱚᱯᱚᱦᱚᱫ ᱛᱮ ᱦᱩᱭᱩᱜ ᱠᱟᱱᱟ᱾ ᱟᱨ ᱥᱟᱱᱛᱟᱲ ᱠᱷᱚᱱ ᱮᱛᱚᱦᱚᱵ ᱠᱟᱛᱮ ᱡᱟᱦᱟᱸ ᱛᱤᱱᱟᱹᱜ ᱜᱮ ᱮᱴᱟᱜ ᱟᱹᱫᱤᱵᱟᱹᱥᱤ ᱠᱚ ᱢᱮᱱᱟᱜ ᱠᱚᱣᱟ, ᱩᱱᱠᱩ ᱥᱟᱱᱟᱢ ᱠᱚ ᱚᱸᱰᱮ ᱥᱮᱴᱮᱨ ᱠᱟᱛᱮ ᱟᱠᱚᱣᱟᱜ ᱮᱱᱮᱡ ᱥᱮᱨᱮᱧ ᱠᱚ ᱩᱫᱩᱜ ᱥᱚᱫᱚᱨ ᱞᱮᱫ ᱛᱟᱦᱮᱸᱫ᱾ ᱟᱥᱟᱢ ᱨᱮᱱᱟᱜ ᱟᱨ ᱢᱤᱫᱴᱟᱝ ᱠᱷᱚᱵᱚᱨ ᱪᱮᱛᱟᱱ ᱨᱮ ᱱᱚᱡᱚᱨ ᱵᱚᱱ ᱜᱤᱰᱤᱭᱟ᱾ ᱪᱟ ᱵᱟᱜᱟᱱ ᱨᱮ ᱪᱮᱴᱨᱟ᱾ ᱪᱟ ᱵᱟᱜᱟᱱ ᱨᱮ ᱞᱟᱴᱟ ᱯᱷᱟᱨᱪᱟ ᱚᱠᱛᱮ ᱪᱮᱴᱨᱟ ᱴᱷᱮᱱᱮ ᱨᱟᱹᱵᱩᱲ ᱦᱟᱹᱢᱵᱩᱲ ᱦᱚᱪᱚ ᱟᱠᱟᱱᱟ ᱵᱮᱞᱜᱷᱚᱴᱤᱭᱟ 3 ᱱᱚᱢᱵᱚᱨ ᱞᱟᱭᱤᱱ ᱨᱤᱱᱤᱡ ᱢᱩᱱᱠᱟ ᱢᱩᱱᱰᱟ᱾ ᱛᱮᱦᱮᱧ ᱥᱮᱛᱟᱜ ᱵᱮᱲᱟ ᱩᱱᱤ ᱪᱟ ᱵᱟᱜᱟᱱ ᱨᱮᱱᱟᱜ 95 ᱱᱚᱢᱵᱚᱨ ᱵᱞᱚᱠ B section ᱨᱮᱱᱟᱜ ᱞᱟᱴᱟ ᱯᱷᱟᱨᱪᱟ ᱥᱮᱱ ᱞᱮᱱ ᱛᱟᱦᱮᱱᱮ᱾ ᱩᱱ ᱚᱠᱛᱮ ᱟᱪᱠᱟ ᱜᱮ ᱢᱤᱫᱴᱟᱝ ᱪᱮᱴᱨᱟ ᱟᱡᱟᱜ ᱛᱟᱭᱚᱢ ᱥᱮᱱ ᱠᱷᱚᱱ ᱟᱡ ᱪᱮᱛᱟᱱ ᱨᱮ ᱡᱷᱟᱯᱴᱟᱣ ᱞᱮᱱ ᱛᱟᱦᱮᱱᱮ ᱟᱨ ᱚᱱᱟ ᱛᱟᱭᱚᱢ ᱛᱮ ᱩᱱᱤ ᱵᱷᱤᱸᱫᱟᱹᱲ ᱞᱮᱱᱟᱭ᱾ ᱢᱮᱱᱠᱷᱟᱱ ᱥᱩᱨ ᱥᱩᱯᱩᱨ ᱨᱮ ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱᱟ, ᱩᱱᱠᱩ ᱠᱚ ᱧᱮᱞ ᱞᱮᱫ ᱛᱟᱦᱮᱱ ᱠᱚ ᱱᱚᱣᱟ ᱜᱷᱚᱴᱚᱱ ᱟᱨ ᱩᱱᱠᱩ ᱠᱩᱨᱩᱢᱩᱴᱩ ᱞᱮᱫ ᱛᱟᱦᱮᱱ ᱠᱚ ᱩᱱᱤ ᱪᱮᱴᱨᱟ ᱞᱟᱜᱟ ᱞᱟᱹᱜᱤᱫ ᱛᱮ ᱟᱨ ᱩᱱᱤ ᱪᱮᱴᱨᱟ ᱞᱟᱜᱟ ᱠᱟᱛᱮᱫ ᱩᱱᱤ ᱠᱚ ᱵᱟᱧᱪᱟᱣ ᱞᱮᱫᱮ ᱛᱟᱦᱮᱸᱫ᱾ ᱩᱱᱤ ᱚᱸᱰᱮ ᱠᱷᱚᱱ ᱵᱟᱧᱪᱟᱣ ᱛᱟᱭᱚᱢ ᱛᱮ ᱚᱱᱟ ᱥᱩᱨ ᱨᱮᱱᱟᱜ ᱦᱟᱥᱯᱟᱛᱟᱞ ᱨᱮ ᱛᱤᱠᱪᱷᱟᱹ ᱞᱟᱹᱜᱤᱫ ᱛᱮᱠᱚ ᱵᱷᱩᱨᱛᱤ ᱟᱠᱟᱫᱮᱭᱟ᱾ ᱱᱚᱣᱟ ᱫᱚ ᱯᱩᱭᱞᱩ ᱜᱷᱚᱴᱚᱱ ᱵᱟᱝ ᱠᱟᱱᱟ᱾ ᱱᱤᱭᱟᱹ ᱠᱤᱪᱷᱩ ᱫᱤᱱ ᱢᱩᱫᱽᱨᱮ ᱧᱮᱞ ᱦᱩᱭᱩᱜ ᱠᱷᱟᱱ ᱫᱚ ᱟᱹᱰᱤ ᱜᱟᱱ ᱪᱮᱴᱨᱟ ᱜᱮᱨ ᱟᱨ ᱵᱟᱝ ᱦᱟᱹᱢᱵᱩᱲ ᱨᱮᱱᱟᱜ ᱜᱷᱚᱴᱚᱱ ᱱᱚᱝᱠᱟᱱᱟᱜ ᱠᱚ ᱟᱹᱰᱤ ᱜᱟᱱ ᱧᱮᱞᱚᱜ ᱠᱟᱱᱟ ᱟᱥᱟᱢ ᱯᱚᱱᱚᱛ ᱨᱮᱱᱟᱜ ᱪᱟ ᱵᱟᱜᱟᱱ ᱠᱚᱨᱮ᱾ टाइम था 11 बजे का। 11 बजे हमको फ़ोन आया कि 95 बी सेक्शन में एक औरत को बाघ मार दिया, माने हमला किया। तो हम तुरंत वहाँ से एक ऑफिस से तुरंत एम्बुलेंस ड्राइवर को फ़ोन किया। उसके बाद में हम भी बागान में चला आया देखने के लिए किसको ये घटना हुआ बोल के। तो वहाँ से गाड़ी भी आया, गाड़ी में उठा के सीधा उसका बागान का सरकारी अस्पताल में लेके आया। अभी अवस्था कैसा है उसका? अवस्था तो गंभीर ही है, उतना अच्छा भी नहीं बोलेगा हम। हाँ, अभी उसका ट्रीटमेंट चल रहा है। अभी बागान में क्या काम चल रहा था जब हम बागान, हाँ, बागान में पत्ती तोड़ रहा था? पत्ती ना, थोड़ा फालतू काम होता है हम लोग का, बागान का जंगल साफ करना होता है। हाँ, वही काम कर रहा था, उस टाइम में उसको हमला ᱳᱭᱮᱥᱴ ᱵᱮᱝᱜᱚᱞ ᱯᱚᱱᱚᱛ ᱨᱮᱱᱟᱜ ᱜᱳᱯᱤᱵᱚᱞᱞᱚᱵᱷᱯᱩᱨ ᱨᱮᱱᱟᱜ ᱥᱳᱱᱟᱦᱟᱨᱟ ᱪᱷᱚᱠ ᱨᱮ ᱵᱟᱵᱟ ᱛᱤᱞᱠᱟᱹ ᱢᱟᱹᱡᱷᱤᱭᱟᱜ ᱢᱩᱴᱷᱟᱹᱱ ᱥᱩᱨ ᱨᱮ ᱜᱨᱤᱞ ᱠᱚ ᱞᱟᱜᱟᱣ ᱠᱮᱜᱼᱟ᱾ ᱢᱮᱱᱫᱚ ᱱᱚᱣᱟ ᱠᱟᱹᱢᱤ ᱦᱚᱨᱟ ᱞᱟᱦᱟ ᱠᱷᱚᱱ ᱜᱮ ᱦᱩᱭᱩᱜ ᱨᱮᱱᱟᱜ ᱛᱟᱦᱮᱸ ᱠᱟᱱᱟ, ᱟᱠᱚ ᱠᱚ ᱠᱩᱨᱩᱢᱩᱴᱩ ᱫᱚᱦᱚ ᱞᱮᱫ ᱛᱟᱦᱮᱱ ᱠᱚ᱾ ᱟᱨ ᱱᱚᱣᱟ ᱡᱟᱦᱟᱸ ᱠᱟᱹᱢᱤ ᱦᱚᱨᱟ ᱦᱩᱭ ᱥᱟᱹᱛ ᱟᱠᱟᱱᱟ, ᱱᱚᱣᱟ ᱠᱟᱹᱢᱤ ᱦᱚᱨᱟ ᱫᱚ ᱦᱩᱭ ᱠᱟᱱ ᱛᱟᱦᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱯᱟᱥᱴᱟ ᱥᱮᱱ ᱠᱷᱚᱱ᱾ ᱟᱨ ᱱᱚᱣᱟ ᱫᱚ ᱞᱟᱦᱟᱨᱮ ᱪᱮᱫ ᱞᱮᱠᱟ ᱴᱷᱟᱹᱣᱠᱟᱹ ᱞᱮᱱ ᱛᱟᱦᱮᱱᱟ, ᱟᱫᱚ ᱜᱨᱤᱞ ᱞᱟᱜᱟᱣ ᱨᱮᱱᱟᱜ ᱠᱟᱹᱢᱤ ᱦᱚᱨᱟ ᱱᱚᱣᱟ ᱛᱟᱦᱮᱸ ᱠᱟᱱᱟ ᱟᱨ ᱱᱚᱣᱟ ᱞᱟᱹᱠᱛᱤ ᱛᱟᱦᱮᱸ ᱠᱟᱱᱟ ᱢᱮᱱᱛᱮ ᱟᱠᱚᱣᱟᱜ ᱢᱮᱱ᱾ ᱪᱮᱫᱟᱜ ᱥᱮ ᱚᱱᱟ ᱴᱚᱴᱷᱟ ᱨᱮ ᱪᱮᱫ ᱞᱮᱠᱟ ᱦᱤᱥᱟᱹᱵ ᱛᱮ ᱡᱟᱦᱟᱸ ᱵᱟᱵᱟ ᱛᱤᱞᱠᱟᱹ ᱢᱟᱹᱡᱷᱤᱭᱟᱜ ᱢᱩᱴᱷᱟᱹᱱ ᱢᱮᱱᱟᱜ ᱟᱠᱟᱫᱼᱟ, ᱚᱱᱟ ᱱᱟᱯᱟᱭ ᱛᱮ ᱛᱟᱦᱮᱸ ᱫᱟᱲᱮᱭᱟᱜᱼᱟ, ᱢᱮᱱᱫᱚ ᱚᱱᱟ ᱪᱮᱛᱟᱱ ᱨᱮ ᱡᱟᱦᱟᱸ ᱞᱮᱠᱟᱱᱟᱜ ᱮᱴᱠᱮᱴᱚᱬᱮ ᱟᱞᱚ ᱦᱤᱡᱩᱜ ᱢᱟ ᱟᱨ ᱵᱟᱝ ᱡᱟᱦᱟᱸᱭ ᱡᱩᱫᱤ ᱠᱩᱨᱩᱢᱩᱴᱩᱭ ᱠᱷᱟᱱ ᱠᱚ ᱨᱟᱹᱯᱩᱫ ᱨᱮᱱᱟᱜ, ᱚᱱᱟ ᱦᱚᱸ ᱟᱞᱚ ᱠᱚ ᱫᱟᱲᱮᱭᱟᱜ ᱢᱟ, ᱥᱟᱶᱛᱮ ᱰᱟᱹᱝᱨᱤ ᱢᱮᱨᱚᱢ ᱴᱷᱮᱱ ᱠᱷᱚᱱ ᱦᱚᱸ ᱚᱱᱟ ᱵᱟᱧᱪᱟᱣ ᱨᱮ ᱛᱟᱦᱮᱱᱟ᱾ ᱛᱮᱦᱮᱧ ᱟᱞᱮ ᱱᱚᱣᱟ ᱵᱮᱞᱟᱠᱟᱴᱤ ᱢᱩᱞᱩᱠ ᱨᱮ ᱢᱮᱱᱟᱜ ᱱᱩᱭ ᱵᱟᱵᱟ ᱛᱤᱞᱠᱟᱹ ᱢᱟᱹᱡᱷᱤᱭᱟᱜ ᱢᱩᱴᱷᱟᱹᱱ ᱜᱷᱮᱨᱟᱣ ᱮᱥᱮᱫ ᱠᱟᱜ ᱞᱟᱹᱜᱤᱫ ᱢᱤᱥᱛᱨᱤ ᱴᱷᱮᱱ ᱚᱱᱟ ᱜᱨᱤᱞ ᱚᱰᱟᱨ ᱛᱟᱦᱮᱸ ᱠᱟᱱᱟ᱾ ᱚᱱᱟ ᱜᱨᱤᱞ ᱛᱮᱦᱮᱧ ᱚᱱᱟ ᱜᱚᱲᱚ ᱥᱚᱯᱚᱦᱚᱫ ᱠᱚ ᱮᱢ ᱞᱮᱫᱟ ᱛᱮᱭᱟᱨ ᱞᱟᱹᱜᱤᱫ ᱛᱮ ᱱᱚᱰᱮ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ ᱟᱨ ᱱᱚᱰᱮ ᱯᱟᱨᱜᱟᱱᱟ ᱵᱟᱵᱟ ᱠᱚ᱾ ᱚᱱᱟ ᱜᱨᱤᱞ ᱜᱮ ᱛᱮᱦᱮᱧ ᱟᱹᱜᱩ ᱠᱟᱛᱮ ᱥᱮᱛᱟᱜ 8 ᱵᱟᱡᱟᱜ ᱠᱷᱚᱱ ᱱᱚᱣᱟ 4 ᱵᱟᱡᱟᱜ ᱫᱷᱟᱹᱵᱤᱡ ᱛᱮ ᱚᱱᱟ ᱜᱨᱤᱞ ᱞᱮ ᱵᱟᱹᱭᱥᱟᱹᱣ ᱥᱟᱹᱛ ᱠᱮᱫᱟ ᱵᱟᱨᱭᱟ ᱢᱤᱥᱛᱨᱤ ᱛᱟᱞᱟᱛᱮ᱾ ᱟᱨ ᱱᱚᱣᱟ ᱠᱟᱹᱢᱤ ᱫᱚ ᱛᱮᱦᱮᱧ ᱜᱮᱞᱮ ᱡᱷᱚᱛᱚ ᱦᱚᱲ ᱛᱟᱦᱮᱱ ᱛᱩᱞᱩᱡ ᱜᱮᱞᱮ ᱥᱟᱨ ᱥᱟᱹᱜᱩᱱ ᱠᱟᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱞᱟᱠᱟᱴᱤᱭᱟᱹ ᱢᱩᱞᱩᱠ ᱯᱟᱦᱴᱟ ᱠᱷᱚᱱ 2021 ᱥᱟᱞ ᱨᱮᱱᱟᱜ 10ᱮᱭ ᱯᱷᱮᱵᱽᱨᱩᱣᱟᱨᱤ ᱡᱟᱦᱟᱸ ᱵᱟᱵᱟ ᱛᱤᱞᱠᱟᱹ ᱢᱟᱹᱡᱷᱤᱭᱟᱜ ᱢᱩᱴᱷᱟᱹᱱ ᱱᱚᱰᱮ ᱛᱷᱟᱯᱚᱱ ᱞᱮᱱ ᱫᱚ, ᱚᱱᱟᱜᱮ ᱛᱮᱦᱮᱧ ᱵᱮᱞᱟᱠᱟᱴᱤᱭᱟᱹ ᱢᱩᱞᱩᱠᱟᱜ ᱥᱟᱹᱦᱤ ᱡᱩᱦᱤ ᱛᱮ ᱛᱮᱦᱮᱧ ᱜᱨᱤᱞ ᱛᱮᱞᱮ ᱜᱷᱮᱨᱟᱣ ᱮᱥᱮᱫ ᱠᱮᱜᱼᱟ, ᱡᱟᱛᱮ ᱱᱩᱭ ᱢᱩᱴᱷᱟᱹᱱ ᱴᱷᱮᱱ ᱡᱟᱦᱟᱱᱟᱜ ᱡᱚᱵᱽᱨᱟ ᱠᱚ, ᱵᱟᱹᱲᱤᱡ ᱡᱤᱱᱤᱥ ᱠᱚ ᱟᱞᱚ ᱠᱚ ᱱᱚᱰᱮ ᱠᱚ ᱵᱮᱵᱚᱦᱟᱨ ᱫᱟᱲᱮᱭᱟᱜ ᱢᱟ᱾ ᱚᱱᱟ ᱞᱟᱹᱜᱤᱫ ᱛᱮᱜᱮ ᱛᱮᱦᱮᱧ ᱱᱚᱣᱟ ᱢᱩᱞᱩᱠ ᱯᱟᱦᱴᱟ ᱠᱷᱚᱱ ᱛᱮᱦᱮᱧ ᱜᱨᱤᱞ ᱛᱟᱞᱟᱛᱮ ᱱᱚᱣᱟ ᱜᱷᱮᱨᱟᱣ ᱮᱥᱮᱫ ᱠᱮᱜᱼᱟ ᱞᱮ᱾ ᱳᱭᱮᱥᱴ ᱵᱮᱝᱜᱚᱞ ᱨᱮᱱᱟᱜ ᱩᱛᱛᱚᱨ ᱫᱤᱱᱟᱡᱽᱯᱩᱨ ᱦᱚᱱᱚᱛ ᱨᱟᱭᱜᱚᱸᱡᱽ ᱟᱹᱫᱤᱵᱟᱹᱥᱤ ᱥᱚᱢᱚᱱᱱᱚᱭ ᱥᱚᱢᱤᱛᱤ ᱥᱟᱶᱛᱮ ᱟᱭᱢᱟ ᱜᱟᱱ ᱜᱚᱱᱚᱴᱷᱚᱱ ᱠᱚ ᱡᱩᱢᱤᱫ ᱠᱟᱛᱮᱱ ᱛᱮᱦᱮᱧ ᱵᱤᱰᱤᱳ, ᱢᱮᱱᱫᱚ ᱨᱟᱭᱜᱚᱸᱡᱽ ᱵᱤᱰᱤᱳ ᱚᱯᱷᱤᱥ ᱥᱟᱢᱟᱝ ᱨᱮ ᱦᱩᱞᱥᱟᱹᱭ ᱠᱚ ᱩᱫᱩᱜ ᱥᱚᱫᱚᱨ ᱠᱮᱫᱟ᱾ ᱚᱱᱟ ᱥᱟᱶ ᱥᱟᱶᱛᱮ ᱫᱟᱹᱵᱤ ᱥᱟᱠᱟᱢ ᱦᱚᱸᱠᱚ ᱮᱢ ᱪᱟᱞ ᱟᱠᱟᱫᱮᱭᱟ ᱵᱤᱰᱤᱳ ᱜᱚᱢᱠᱮ᱾ ᱩᱱᱠᱩᱣᱟᱜ ᱫᱟᱹᱵᱤ ᱨᱟᱭᱜᱚᱸᱡᱽ ᱵᱞᱚᱠ ᱥᱟᱶ, ᱥᱩᱫᱷᱟᱹᱨᱟᱹᱧ, ᱨᱟᱱᱤᱜᱚᱸᱡᱽ ᱨᱮ ᱮᱢ ᱥᱚᱫᱚᱨ ᱟᱠᱟᱫ ᱠᱚᱣᱟ᱾ ᱨᱟᱱᱤᱜᱚᱸᱡᱽ ᱵᱞᱚᱠ ᱨᱮᱱᱟᱜ ᱡᱟᱦᱟᱸ ᱢᱩᱱᱥᱤᱯᱟᱞ ᱨᱮᱱᱟᱜ ᱥᱟᱱᱟᱢ ᱞᱮᱠᱟᱱ ᱥᱟᱱᱛᱟᱲ ᱠᱚ ᱡᱟᱦᱟᱸᱭ ᱢᱮᱱᱟᱜ ᱠᱚᱣᱟ, ᱥᱟᱱᱛᱟᱲ ᱟᱹᱛᱩ ᱠᱚᱨᱮ ᱡᱟᱦᱮᱨ ᱛᱷᱟᱱ ᱦᱩᱭᱩᱜ ᱢᱟ ᱟᱨ ᱚᱱᱟ ᱨᱮᱱᱟᱜ ᱨᱮᱡᱤᱥᱴᱨᱮᱥᱚᱱ ᱦᱩᱭᱩᱜ ᱢᱟ, ᱚᱱᱟ ᱢᱤᱫᱴᱟᱝ ᱟᱠᱚᱣᱟᱜ ᱫᱟᱹᱵᱤ ᱛᱟᱦᱮᱸ ᱠᱟᱱ ᱛᱟᱦᱮᱸᱫ, ᱥᱟᱶᱛᱮ ᱯᱟᱴᱴᱟ ᱦᱚᱸᱠᱚ ᱧᱟᱢ ᱢᱟ᱾ ᱟᱨ ᱢᱤᱫ ᱫᱷᱟᱣ ᱤᱧ ᱥᱩᱫᱷᱟᱹᱨᱟ ᱤᱧᱟᱹᱜ ᱠᱟᱛᱷᱟ, ᱨᱟᱱᱤᱜᱚᱸᱡᱽ ᱨᱮᱱᱟᱜ ᱵᱤᱰᱤᱳ ᱚᱯᱷᱤᱥ ᱨᱮ ᱫᱟᱹᱵᱤ ᱥᱟᱠᱟᱢ ᱠᱚ ᱮᱢ ᱪᱟᱞ ᱟᱠᱟᱫᱼᱟ ᱠᱚ᱾ ᱟᱠᱚᱣᱟᱜ ᱫᱟᱹᱵᱤ ᱠᱚ ᱛᱟᱦᱮᱸ ᱠᱟᱱᱟ, ᱱᱚᱣᱟ ᱵᱷᱤᱛᱤᱨ ᱠᱷᱚᱱ ᱠᱤᱪᱷᱩ ᱜᱟᱱ ᱫᱟᱹᱵᱤ ᱪᱮᱛᱟᱱ ᱨᱮ ᱱᱚᱡᱚᱨ ᱵᱚᱱ ᱜᱤᱰᱤᱭᱟ, ᱡᱟᱦᱟᱸ ᱟᱠᱚ ᱠᱚ ᱢᱮᱱᱮᱫ ᱛᱟᱦᱮᱱ ᱥᱚᱨᱠᱟᱨᱤ ᱞᱮᱠᱟᱛᱮ ᱥᱟᱱᱟᱢ ᱟᱹᱛᱩ ᱨᱤᱱ ᱢᱟᱹᱡᱷᱤ ᱠᱚ ᱵᱮᱱᱟᱣ ᱦᱩᱭᱩᱜ ᱢᱟ, ᱚᱱᱟ ᱥᱟᱶᱛᱮ ᱟᱭᱥᱤᱰᱤᱮᱥ ᱢᱮᱱᱫᱚ ᱢᱟᱹᱡᱷᱤ ᱠᱚ ᱩᱯᱨᱩᱢ ᱮᱢ ᱦᱩᱭᱩᱜ ᱢᱟ᱾ ᱤᱱᱟᱹ ᱛᱟᱭᱚᱢ ᱫᱚᱥᱟᱨ ᱨᱮ ᱡᱩᱫᱤ ᱧᱮᱞ ᱦᱩᱭᱩᱜ ᱠᱷᱟᱱ ᱫᱚ ᱟᱭᱥᱤᱰᱤᱮᱥ ᱠᱷᱚᱱ ᱮᱛᱚᱦᱚᱵ ᱠᱟᱛᱮᱱ ᱠᱚᱞᱮᱡᱽ ᱦᱟᱹᱵᱤᱡ ᱥᱟᱱᱛᱟᱲᱤ ᱯᱟᱹᱨᱥᱤ ᱢᱮᱱᱫᱚ ᱚᱞᱪᱤᱠᱤ ᱟᱠᱷᱚᱨ ᱛᱮ ᱥᱮᱪᱮᱫ ᱨᱮᱱᱟᱜ ᱵᱚᱱᱫᱮᱡ ᱦᱟᱛᱟᱣ ᱦᱩᱭᱩᱜ ᱢᱟ᱾ ᱚᱱᱟ ᱛᱟᱭᱚᱢ ᱛᱮ ᱯᱷᱮᱠ ᱮᱥᱴᱤ ᱥᱟᱨᱴᱤᱯᱷᱤᱠᱮᱴ ᱡᱟᱦᱟᱸ ᱟᱹᱰᱤᱜᱟᱱ ᱚᱰᱚᱠᱚᱜ ᱠᱟᱱᱟ, ᱚᱱᱟ ᱤᱫᱤ ᱠᱟᱛᱮᱱ ᱠᱮᱴᱮᱡ ᱥᱟᱺᱦᱤᱡ ᱯᱟᱹᱣᱲᱤ ᱨᱟᱠᱟᱵ ᱦᱩᱭᱩᱜ ᱢᱟ, ᱚᱱᱟ ᱦᱟᱹᱯᱤᱫ ᱦᱩᱭᱩᱜ ᱢᱟ᱾ ᱤᱱᱟᱹ ᱛᱟᱭᱚᱢ ᱯᱩᱱᱟᱹᱜ ᱨᱮ ᱟᱹᱫᱤᱵᱟᱹᱥᱤ ᱠᱚᱣᱟᱜ ᱡᱟᱦᱟᱸ ᱦᱟᱥᱟ ᱠᱤᱨᱤᱧ ᱟᱹᱠᱷᱨᱤᱧ ᱨᱮᱱᱟᱜ ᱢᱟᱢᱞᱟ ᱢᱮᱱᱟᱜ ᱟᱠᱟᱱᱟ, ᱚ-ᱟᱹᱫᱤᱵᱟᱹᱥᱤ ᱦᱚᱲ ᱠᱚ ᱟᱞᱚ ᱠᱚ ᱦᱟᱛᱟᱣ ᱫᱟᱲᱮᱭᱟᱜ ᱢᱟ ᱟᱨ ᱩᱱᱠᱩ ᱡᱟᱦᱟᱸᱭ ᱚ-ᱟᱹᱫᱤᱵᱟᱹᱥᱤ ᱦᱚᱲ ᱠᱚ ᱠᱤᱨᱤᱧ ᱟᱠᱟᱫᱼᱟ, ᱩᱱᱠᱩ ᱵᱤᱨᱩᱫᱷ ᱛᱮ ᱥᱚᱨᱠᱟᱨ ᱯᱟᱦᱴᱟ ᱥᱮᱱ ᱠᱷᱚᱱ ᱠᱚᱲᱟ ᱯᱟᱹᱣᱲᱤ ᱞᱟᱦᱟ ᱦᱩᱭᱩᱜ ᱢᱟ ᱟᱨ ᱪᱮᱫ ᱞᱮᱠᱟᱛᱮ ᱵᱟᱠᱚ ᱠᱤᱨᱤᱧ ᱫᱟᱲᱮᱭᱟᱜᱼᱟ, ᱚᱱᱟ ᱠᱷᱟᱹᱛᱤᱨ ᱛᱮᱦᱚᱸ ᱵᱚᱱᱫᱮᱡᱽ ᱦᱩᱭᱩᱜ ᱢᱟ᱾ ᱛᱮᱦᱮᱧ ᱟᱞᱮ BDO ᱥᱟᱦᱮᱵᱽ ᱴᱷᱮᱱ ᱞᱟᱦᱟ ᱨᱮᱜᱮ ᱞᱮ ᱵᱟᱰᱟᱭ ᱦᱚᱪᱚ ᱞᱮᱫᱮᱭᱟ ᱡᱮ ᱛᱮᱦᱮᱧ 22/6/2000 ᱥᱟᱞ ᱨᱮ ᱟᱞᱮ ᱢᱤᱫᱴᱮᱡ ᱰᱮᱯᱩᱴᱮᱥᱚᱱ ᱞᱮ ᱮᱢᱟ ᱜᱚᱴᱟ ᱱᱚᱣᱟ ᱨᱟᱱᱤᱜᱚᱸᱡᱽ ᱮᱵᱚᱝ ᱜᱚᱴᱟ ᱯᱚᱥᱪᱤᱢ ᱵᱟᱝᱞᱟ ᱡᱟᱦᱟᱸ ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱡᱚᱛᱚ ᱟᱵᱚᱨᱮᱱ ᱵᱚᱭᱦᱟ ᱵᱚᱠᱚ ᱮᱵᱚᱝ ᱡᱟᱦᱟᱸ ᱢᱤᱥᱤ ᱛᱟᱠᱚ ᱥᱟᱱᱟᱢ ᱦᱚᱲ ᱢᱤᱞᱮ ᱟᱵᱚ ᱡᱟᱦᱟᱸ ᱟᱵᱚᱣᱟᱜ ᱮᱴᱠᱮᱴᱚᱬᱮ ᱢᱮᱱᱟᱜ ᱟᱠᱟᱫᱟ ᱱᱚᱣᱟ ᱥᱟᱱᱛᱟᱲ ᱥᱚᱢᱟᱡᱟᱜ ᱵᱷᱤᱛᱨᱤ ᱨᱮ, ᱚᱱᱟ ᱠᱚ ᱱᱤᱭᱮ ᱟᱞᱮ BDO ᱥᱟᱦᱮᱵᱽ ᱞᱮ ᱵᱟᱰᱟᱭ ᱦᱚᱪᱚ ᱞᱮᱫᱮᱭᱟ᱾ ᱵᱟᱰᱟᱭ ᱛᱩᱞᱩᱡ ᱛᱮᱦᱮᱧ ᱡᱚᱠᱷᱚᱱ ᱟᱞᱮ ᱟᱡ ᱴᱷᱮᱡ ᱰᱮᱯᱩᱴᱮᱥᱚᱱ ᱞᱟᱹᱜᱤᱫ ᱞᱮ ᱦᱮᱡ ᱟᱠᱟᱱᱟ, ᱟᱵᱚᱣᱟᱜ ᱡᱟᱦᱟᱸ ᱠᱚ ᱫᱟᱹᱵᱤ ᱫᱟᱵᱟ ᱢᱮᱱᱟᱜ ᱟᱠᱟᱫ, ᱚᱱᱟ ᱠᱚ ᱱᱤᱭᱮ ᱜᱮ ᱟᱞᱮ ᱱᱚᱰᱮ ᱛᱮᱦᱮᱧ ᱨᱟᱱᱤᱜᱚᱸᱡᱽ ᱟᱹᱫᱤᱵᱟᱹᱥᱤ ᱥᱚᱢᱚᱱᱵᱚᱭ ᱥᱚᱢᱤᱛᱤ ᱯᱟᱦᱴᱟ ᱠᱷᱚᱱ ᱥᱟᱱᱟᱢ ᱠᱚᱲᱟ ᱜᱮ ᱟᱞᱮ ᱞᱮ ᱛᱮᱦᱮᱧ ᱞᱮ ᱥᱮᱴᱮᱨ ᱟᱠᱟᱱᱟ᱾ ᱛᱮᱦᱮᱧ ᱱᱚᱰᱮ ᱡᱟᱦᱟᱸ ᱞᱮ ᱠᱷᱚᱵᱚᱨ ᱞᱮ ᱧᱟᱢᱮᱜᱼᱟ ᱡᱮ BDO ᱥᱟᱦᱮᱵᱽ ᱵᱟᱝᱢᱟ ᱡᱮ ᱚᱠᱟᱨᱮ ᱵᱟᱨᱦᱮ ᱪᱟᱞᱟᱣ ᱠᱟᱱᱟ, SDO ᱥᱮ ᱚᱠᱚᱭ ᱴᱷᱮᱡ ᱪᱟᱞᱟᱣ ᱠᱟᱱᱟ, ᱚᱱᱟ ᱵᱟᱞᱮ ᱵᱩᱡᱽ ᱦᱚᱪᱚᱭᱮᱫᱟ᱾ ᱡᱮᱦᱮᱛᱩ ᱱᱚᱰᱮ ᱯᱨᱚᱥᱟᱥᱚᱱᱤᱠ ᱡᱟᱦᱟᱸᱭ ᱠᱚ ᱫᱟᱭᱤᱛᱛᱚ ᱨᱮ ᱢᱮᱱᱟᱜ ᱠᱚᱣᱟ, ᱩᱱᱠᱩ ᱟᱞᱮᱭᱟᱜ ᱪᱮᱛᱟᱱ ᱨᱮ ᱮᱛᱚ ᱵᱷᱟᱵᱮ ᱠᱚ ᱟᱞᱮ ᱠᱚ ᱢᱟᱱᱮ ᱯᱮᱥᱟᱨ ᱠᱚ ᱮᱢᱟᱞᱮ ᱠᱟᱱᱟ ᱡᱮ BDO ᱥᱟᱦᱮᱵᱽ ᱛᱮᱦᱮᱧ ᱵᱟᱝ ᱢᱮᱱᱟᱭ ᱠᱟᱫᱮᱭᱟ, ᱚᱱᱟ ᱠᱷᱟᱹᱛᱤᱨ ᱛᱮ ᱟᱯᱮ ᱱᱚᱰᱮ ᱡᱟᱛᱮ ᱱᱩᱠᱩᱣᱟᱜ ᱚᱯᱷᱤᱥᱟᱨᱟᱜ ᱡᱟᱛᱮ ᱚᱥᱩᱵᱤᱫᱷᱟ ᱵᱟᱝ ᱦᱩᱭᱩᱜ ᱛᱟᱠᱚ, ᱱᱚᱜᱼᱚ ᱱᱚᱝᱠᱟ ᱩᱱᱠᱩ ᱠᱚ ᱵᱮᱵᱚᱦᱟᱨ ᱮᱫᱟ ᱥᱮᱠᱚ ᱢᱮᱱ ᱦᱚᱪᱚᱭᱮᱫᱟ᱾ ᱟᱞᱮ ᱱᱚᱣᱟ ᱠᱟᱛᱷᱟ ᱜᱮᱞᱮ ᱢᱮᱱ ᱦᱚᱪᱚᱭᱟ ᱡᱮ ᱟᱞᱮᱭᱟᱜ ᱡᱟᱦᱟᱸ ᱫᱟᱹᱵᱤ ᱫᱟᱵᱟ ᱢᱮᱱᱟᱜ ᱟᱠᱟᱫ, ᱟᱞᱮ ᱡᱟᱦᱟᱸ ᱫᱟᱹᱵᱤ ᱫᱟᱵᱟ ᱢᱮᱱᱟᱜ ᱟᱠᱟᱫᱟ, ᱟᱞᱮ ᱡᱮᱦᱮᱛᱩ ᱮᱠᱫᱚᱢ ᱡᱚᱞᱚᱱᱛᱚ ᱵᱷᱟᱵᱮ ᱡᱟᱦᱟᱸ ᱫᱟᱹᱵᱤ ᱠᱚ ᱠᱟᱱᱟ, ᱟᱵᱚᱣᱟᱜ ᱡᱟᱦᱮᱨ ᱛᱷᱟᱱ, ᱡᱮᱦᱮᱛᱩ ᱟᱡ ᱢᱚᱪᱟ ᱠᱟᱛᱷᱟ ᱛᱮ ᱢᱮᱱᱫᱟ, ᱟᱵᱚ ᱱᱩᱭ ᱥᱚᱨᱠᱟᱨᱮ ᱢᱮᱱᱫᱟ ᱡᱮ ᱟᱯᱮᱭᱟᱜ ᱡᱟᱦᱮᱨ ᱛᱷᱟᱱ ᱥᱟᱱᱟᱢ ᱠᱚᱣᱟᱜ ᱟᱞᱮ ᱞᱮ ᱨᱮᱡᱤᱥᱴᱨᱮᱥᱚᱱ ᱦᱚᱪᱚᱭᱮᱫᱟ᱾ ᱠᱤᱱᱛᱩ ᱟᱥᱚᱞ ᱨᱮ ᱱᱚᱰᱮ ᱧᱮᱞ ᱧᱟᱢᱚᱜ ᱠᱟᱱᱟ, ᱟᱵᱚ ᱴᱷᱮᱱ ᱡᱟᱦᱟᱸ ᱵᱷᱟᱣᱛᱟ ᱞᱮᱠᱟ ᱠᱟᱛᱷᱟ ᱦᱤᱡᱩᱜ ᱠᱟᱱᱟ, ᱠᱤᱪᱷᱩ ᱠᱤᱪᱷᱩ ᱮᱢᱚᱱ ᱠᱟᱜᱚᱡᱽ ᱠᱚ ᱩᱫᱩᱜ ᱟᱵᱚᱱ ᱠᱟᱱᱟ ᱡᱮ ᱚᱱᱟ ᱨᱮᱱᱟᱜ ᱠᱳᱱᱳ ᱵᱷᱮᱞᱩᱭᱮᱥᱚᱱ ᱜᱮ ᱵᱟᱝ ᱦᱩᱭᱩᱜ ᱠᱟᱱᱟ᱾ ᱛᱟᱦᱚᱞᱮ ᱟᱵᱚ ᱱᱚᱜᱼᱚ ᱱᱚᱝᱠᱟ ᱠᱟᱛᱮ ᱮᱲᱮ ᱮᱲᱮ ᱛᱮᱠᱚ ᱤᱫᱤᱭᱮᱫ ᱵᱚᱱᱟ᱾ ᱟᱨ ᱢᱤᱫᱴᱮᱡ ᱦᱩᱭᱩᱜ ᱠᱟᱱᱟ ᱟᱵᱚᱣᱟᱜ ᱢᱟᱹᱡᱷᱤ ᱛᱷᱟᱱ᱾ ᱥᱟᱱᱟᱢ ᱢᱟᱹᱡᱷᱤ ᱛᱷᱟᱱ ᱜᱮ ᱱᱚᱝᱠᱟ ᱜᱮᱵᱚᱱ ᱧᱮᱞ ᱟᱹᱜᱩᱭᱮᱫᱟ ᱡᱮ ᱚᱠᱟ ᱨᱮᱦᱚᱸ ᱢᱚᱡᱽ ᱛᱮᱫᱚ ᱢᱟᱹᱡᱷᱤ ᱛᱷᱟᱱ ᱫᱚ ᱵᱟᱝ ᱢᱮᱱᱟᱜ ᱟᱠᱟᱫᱟ᱾ ᱠᱤᱱᱛᱩ ᱯᱨᱚᱥᱟᱥᱚᱱ ᱫᱤᱠ ᱛᱷᱮᱠᱮ ᱟᱡ ᱡᱮᱴᱟᱭ ᱢᱮᱱ ᱦᱚᱪᱚᱭᱮᱫᱟ, ᱚᱱᱟ ᱫᱚᱭ ᱢᱮᱱᱫᱟ ᱟᱯᱮᱭᱟᱜ ᱥᱟᱱᱟᱢ ᱠᱟᱹᱢᱤ ᱨᱮᱜᱮ ᱟᱞᱮ ᱢᱟᱱᱮ ᱥᱚᱦᱚᱡᱳᱜᱤᱛᱟ ᱞᱮ ᱮᱢ ᱮᱫᱟ, ᱠᱤᱱᱛᱩ ᱥᱚᱦᱚᱡᱳᱜᱤᱛᱟ ᱱᱚᱰᱮ ᱫᱚ ᱵᱟᱞᱮ ᱧᱮᱞ ᱧᱟᱢ ᱮᱫᱟ᱾ ᱟᱞᱮ ᱱᱚᱰᱮ ᱛᱤᱦᱤᱧ ᱦᱮᱡ ᱠᱟᱛᱮ ᱞᱮ ᱵᱩᱡᱽ ᱧᱟᱢ ᱮᱫᱟ, ᱱᱚᱣᱟ ᱫᱚ ᱥᱚᱦᱚᱡᱳᱜᱤᱛᱟ ᱫᱚ ᱵᱟᱠᱚ ᱢᱮᱛᱟᱜᱼᱟ᱾ এটা হচ্ছে 2022, 2020 সালে যখন প্রথম দুয়ারে সরকার হয়, তখন আমাদের ব্লকে 4000, মানে 2012 সাল থেকে 2020 সালের ডিসেম্বর অবধি 4000-এর মতো আমাদের সার্টিফিকেট বেরিয়েছিল এসসি এসটি। আজকের দিনে দাঁড়িয়ে, অর্থাৎ 1-1.5 বছর ক্রস করে যাওয়ার পরে, আমরা সেই সার্টিফিকেট ইস্যুর সংখ্যা 16,000-এ নিয়ে এসেছি। এটা আপনাদের সবার আন্তরিক প্রচেষ্টার জন্য ঘটেছে। যেগুলো যেগুলো আপনারা আজকে দিলেন, সভাপতি সাহেব বললেন, কমিউনিটি হল, শ্মশানের ঘাটের ডিমার্কেশন বা অন্যান্য যে রাস্তাঘাট, জাহের থান, মাঝির থান, মাঝি বাবার কাছ থেকে সার্টিফিকেট নেওয়া, কিছু কিছু আছে যেগুলো পলিসি ডিসিশন আছে, সরকারের কাছে ওটা উপস্থাপন করতে হবে, সেগুলো আমি করবো। আর যেগুলো যেগুলো আমার এন্ডে রয়েছে, যেমন সার্টিফিকেটের ভেরিফিকেশন করে রেকমেন্ডেশন করা, মাঝির থানগুলো যেগুলো ইনকমপ্লিট আছে সেগুলোকে কমপ্লিট করা, কমিউনিটি হলের জন্য যে প্রপোজাল, এগুলো সবই আমরা আমাদের তরফ থেকে এবং